ᱪᱟᱞᱟᱜ ᱢᱮ ᱠᱷᱟᱹᱞᱤ᱾ ᱚᱸᱰᱮ ᱜᱮ ᱵᱮᱥᱤ ᱛᱟᱠᱚ ᱴᱷᱮᱱ᱾ ᱟᱪᱪᱷᱟ, ᱟᱫᱚ ᱱᱚᱣᱟ ᱨᱩ ᱫᱚ ᱜᱚᱲᱚᱢ ᱵᱟ ᱪᱮᱫ ᱦᱩᱭᱩᱜᱼᱟ? ᱪᱮᱫ ᱫᱚ? ᱦᱮᱸ, ᱡᱚᱥ ᱛᱟᱵᱚᱱ ᱯᱮ ᱟᱫᱚ᱾ ᱴᱷᱤᱠ ᱜᱮᱭᱟ᱾ ᱟᱫᱚ ᱱᱚᱣᱟ ᱫᱚ ᱫᱟᱨᱟᱢ ᱫᱟᱜ᱾ ᱟᱪᱪᱷᱟ, ᱫᱟᱨᱟᱢ, ᱦᱮᱸ, ᱱᱚᱰᱮ ᱠᱟᱹᱴᱤᱡ ᱟᱜᱮ ᱤᱭᱟᱹ᱾ ᱡᱚᱛᱚ ᱜᱮᱵᱚᱱ ᱱᱚᱰᱮ ᱵᱚᱱ ᱥᱮᱴᱤᱝ ᱞᱮᱜᱮ᱾ ᱥᱮᱴᱤᱝ ᱞᱮᱜᱮ᱾ ᱫᱤᱯᱤᱞ ᱟᱹᱠᱤᱱ ᱢᱟ᱾ ᱦᱮᱸ᱾ ᱟᱨ ᱥᱚᱡᱷᱮ ᱛᱤᱸᱜᱩᱱ ᱢᱟ, ᱥᱚᱡᱷᱮ ᱵᱮᱲᱟ ᱨᱟᱠᱟᱵ ᱥᱮᱫ ᱦᱳᱭ ᱡᱟᱸᱜᱟ, ᱦᱮᱸ᱾ ᱦᱮᱸ, ᱦᱤᱨᱤᱡ ᱮᱫ ᱫᱚ᱾ ᱰᱟᱹᱰᱤ ᱫᱟᱜ, ᱚᱱᱟ ᱥᱮᱨᱮᱧ ᱠᱚ ᱵᱟᱯᱮ ᱟᱸᱡᱚᱢ ᱟᱠᱟᱫᱟ? ᱥᱩᱫ ᱫᱟᱜ ᱰᱟᱹᱰᱤ ᱫᱟᱜ ᱞᱟᱝ ᱵᱷᱩᱨᱟᱹᱜ ᱯᱮᱨᱮᱡᱟ, ᱚᱱᱟ ᱫᱟᱸᱥᱟᱭ ᱮᱱᱮᱡ᱾ ᱫᱤᱯᱤᱞ ᱢᱮ᱾ ᱦᱮᱸ᱾ ᱦᱟᱱᱟ ᱫᱷᱟᱨᱮ ᱞᱟᱦᱟᱛᱮ, ᱦᱟᱱᱟ ᱫᱷᱟᱨᱮ ᱱᱤᱡ ᱮᱛᱚᱢ ᱫᱷᱟᱨᱮ ᱱᱤᱡ ᱟᱢ ᱮᱛᱚᱢᱚᱜ ᱢᱮ᱾ ᱡᱟᱦᱟᱸᱭ ᱜᱮ ᱚᱠᱚᱭ ᱵᱤᱱ ᱮᱛᱚᱢ ᱟᱠᱟᱱᱟ᱾ ᱦᱮᱸ, ᱫᱚᱦᱚᱭ ᱛᱟᱢ ᱚᱸᱰᱮ᱾ ᱚᱸᱰᱮ ᱫᱚ ᱵᱟᱝ, ᱛᱟᱞᱟ ᱵᱚᱦᱚᱜ ᱨᱮ, ᱛᱟᱞᱟ ᱵᱚᱦᱚᱜ ᱨᱮ᱾ ᱦᱮᱸ, ᱵᱩᱡᱽ ᱛᱟᱭᱟ ᱵᱟᱝ, ᱡᱟᱦᱟᱸ ᱞᱮᱠᱟ᱾ ᱮᱛᱚᱢ ᱫᱚ ᱪᱮᱫ ᱠᱚ ᱞᱟᱹᱭᱟ? ᱢᱟ ᱟᱫᱚ ᱚᱱᱟ ᱫᱚᱦᱚᱣᱟᱜ ᱢᱮ᱾ ᱚᱱᱟ ᱥᱟᱹᱜᱩᱱ ᱫᱚᱦᱚᱣᱟᱜ ᱢᱮ, ᱥᱟᱹᱜᱩᱱ᱾ ᱚᱱᱛᱮ ᱞᱟᱹᱭ ᱦᱩᱭᱩᱜᱼᱟ᱾ ᱟᱡ ᱡᱩᱫᱤ ᱯᱷᱳᱱᱟ ᱚᱱᱛᱮ ᱫᱚ ᱵᱟᱝ, ᱚᱱᱛᱮ ᱫᱚ ᱵᱟᱝ, ᱦᱳᱭ᱾ ᱛᱟᱦᱞᱮ ᱚᱱᱟ ᱨᱮ ᱪᱮᱫ ᱠᱚ ᱞᱟᱜᱟᱜᱼᱟ, ᱚᱱᱟ ᱠᱚᱫᱚ ᱴᱷᱤᱠ ᱢᱚᱛᱚ ᱵᱟᱝ ᱞᱟᱹᱭ ᱞᱮᱠᱷᱟᱱ ᱫᱚ ᱟᱫᱚ ᱩᱱᱠᱩ ᱪᱤᱠᱟᱹ ᱛᱮᱠᱚ ᱵᱩᱡᱟ? ᱟᱨ ᱴᱤᱠᱟᱹᱜ ᱢᱮᱥᱟ ᱠᱩᱯᱤ ᱥᱟᱢᱱᱮ᱾ ᱵᱩᱡᱽ ᱛᱚ, ᱦᱚᱴᱚᱜ ᱥᱚᱡᱷᱮ ᱛᱟᱢ, ᱟᱢ ᱚᱠᱟ ᱴᱷᱮᱱ ᱥᱚᱡᱷᱮᱜᱼᱟ ᱵᱚᱦᱚᱜ, ᱚᱱᱠᱟᱱ ᱴᱷᱮᱱ ᱫᱚᱦᱚᱭ ᱢᱮ᱾ ᱦᱮᱸ᱾ ᱱᱚᱣᱟ ᱞᱟᱜᱟᱜ ᱮᱢᱟᱜ ᱢᱮ᱾ ᱤᱭᱟᱹ ᱟᱫᱚ᱾ ᱟᱨ ᱥᱟᱠᱟᱢ ᱠᱚ ᱠᱟᱹᱴᱤᱡ ᱥᱟᱵᱟᱜ ᱢᱮ, ᱤᱱᱟᱹ ᱫᱚ᱾ ᱟᱢᱟᱜ ᱟᱫᱚ ᱞᱚᱴᱟ ᱫᱟᱜ ᱥᱟᱵ ᱛᱟᱢ᱾ ᱦᱟᱯᱮ, ᱦᱟᱯᱮ, ᱟᱫᱚ, ᱨᱩᱭ ᱢᱮ, ᱨᱩᱭ᱾ ᱟᱹᱪᱩᱨᱚᱜᱼᱟ᱾ ᱦᱮᱡ ᱠᱟᱛᱮ ᱚᱱᱛᱮ ᱚᱱᱟᱴᱟᱜ ᱨᱮ ᱯᱟᱱᱛᱮ ᱯᱮ ᱥᱮ᱾ ᱢᱟ, ᱚᱸᱰᱮ ᱫᱚ᱾ ᱴᱷᱮᱱ ᱛᱤᱸᱜᱩᱱ ᱯᱮ, ᱞᱟᱦᱟ ᱴᱷᱮᱱ ᱛᱤᱸᱜᱩᱱ ᱯᱮ, ᱠᱟᱹᱴᱤᱡ ᱠᱚ ᱞᱟᱦᱟᱜ ᱯᱮ, ᱦᱩᱰᱤᱧ ᱥᱮᱬᱟ ᱠᱚᱫᱚ ᱛᱟᱭᱚᱢᱚᱜ ᱯᱮ᱾ ᱠᱟᱹᱴᱤᱡ ᱠᱚ ᱞᱟᱦᱟᱜ ᱯᱮ, ᱥᱮᱬᱟ ᱠᱚᱫᱚ ᱛᱟᱭᱚᱢᱚᱜ ᱯᱮ, ᱚᱱᱠᱟ ᱜᱮ ᱞᱟᱦᱟ ᱴᱷᱮᱱ, ᱞᱟᱦᱟ ᱴᱷᱮᱱ ᱛᱤᱸᱜᱩᱱ ᱯᱮ᱾ ᱱᱩᱠᱩ ᱫᱚᱠᱚ ᱟᱨ ᱵᱚᱱ ᱱᱚᱰᱮ ᱵᱚᱱ ᱜᱚᱰ ᱞᱮᱱ ᱜᱮ, ᱜᱚᱰ ᱞᱮᱱ ᱜᱮᱵᱚᱱ, ᱟᱫᱚ ᱵᱚᱱ ᱪᱮᱫ ᱠᱚᱵᱚᱱ ᱠᱟᱹᱢᱤᱭᱟ, ᱠᱟᱹᱢᱤᱭᱟᱵᱚᱱ᱾ ᱢᱟ ᱱᱟᱭᱠᱮ ᱵᱟᱵᱟ ᱜᱚᱰ ᱛᱟᱵᱚᱱ ᱢᱮ, ᱱᱚᱰᱮ ᱵᱚᱱ ᱱᱤᱛᱚᱜ ᱫᱚᱵᱚᱱ ᱫᱟᱨᱟᱢ ᱵᱟᱭ ᱠᱮᱫᱟ, ᱟᱨ ᱵᱚᱱ ᱛᱷᱟᱯᱚᱱ ᱠᱮᱫ ᱠᱚᱣᱟ᱾ ᱟᱫᱚ ᱢᱤᱫ ᱢᱚᱱᱮ ᱛᱮ ᱥᱚᱨᱚᱞ ᱢᱚᱱᱮ᱾ ᱵᱩᱴᱟᱹ ᱥᱮᱫ ᱫᱚ ᱟᱞᱚᱯᱮ ᱪᱟᱞᱟᱜᱼᱟ, ᱦᱤᱡᱩᱜ ᱯᱮ ᱱᱚᱛᱮ᱾ ᱦᱮᱸ, ᱡᱚᱛᱚ ᱦᱟᱱᱛᱮ ᱯᱮ ᱪᱟᱞᱟᱜᱼᱟ᱾ ᱟᱨ ᱚᱸᱰᱮ ᱚᱱᱟ ᱤᱛᱩᱫ ᱥᱤᱸᱫᱩᱨ ᱥᱚᱢᱚᱭ ᱟᱨ ᱚᱱᱟ ᱠᱷᱩᱪᱨᱟᱹ ᱢᱟᱪᱚᱴ ᱥᱚᱢᱚᱭ, ᱟᱫᱚ ᱡᱚᱛᱚ ᱚᱱᱟ ᱜᱟᱰᱟ ᱫᱷᱟᱨᱮ᱾ ᱛᱟᱨᱯᱚᱨᱮ ᱟᱫᱚ ᱟᱢ ᱚᱪᱚᱜ ᱢᱮᱭᱟ, ᱜᱚᱦᱚᱲ ᱦᱚᱪᱚᱭᱮᱫ ᱢᱮᱭᱟ ᱦᱟᱲᱟᱢ᱾ ᱟᱨ ᱛᱟᱨᱟᱥᱤᱧ ᱡᱚᱠᱷᱚᱱ ᱠᱩᱲᱤ ᱱᱚᱣᱟ ᱫᱚ ᱥᱟᱹᱨᱤ ᱠᱟᱛᱷᱟ᱾ ᱦᱤᱡᱩᱜᱼᱟ, ᱩᱱ ᱫᱚ ᱟᱫᱚ ᱟᱢᱮ ᱞᱟᱜᱟᱭᱟ᱾ ᱱᱩᱠᱩ ᱟᱯᱮ ᱫᱚ ᱞᱟᱦᱟᱜ ᱯᱮ, ᱦᱟᱱᱛᱮ, ᱦᱟᱱᱛᱮ, ᱦᱟᱱᱛᱮ ᱠᱚ ᱞᱟᱦᱟᱜ ᱯᱮ᱾ ᱢᱟ ᱜᱳ, ᱜᱮᱸᱫᱟᱜ ᱫᱷᱩᱲᱤᱜ ᱛᱟᱢᱟ᱾ ᱢᱟᱨᱟᱝ ᱜᱤᱫᱽᱨᱟᱹ ᱫᱚ ᱵᱟᱭ ᱫᱩᱲᱩᱵ᱾ ᱨᱩᱢᱚᱜ ᱞᱟᱹᱜᱤᱫ᱾ ᱥᱟᱹᱜᱩᱱ ᱴᱷᱤᱞᱤ᱾ ᱤᱱᱟᱹ ᱛᱟᱭᱚᱢ ᱱᱩᱠᱤᱱ ᱡᱟᱦᱟᱸᱭ ᱵᱚᱱ ᱛᱷᱟᱯᱚᱱ ᱟᱠᱟᱫ ᱠᱤᱱᱟ᱾ ᱟᱫᱚ ᱤᱱᱟᱹ ᱛᱟᱭᱚᱢ ᱱᱩᱠᱤᱱᱟᱜ ᱡᱟᱦᱟᱸ ᱠᱚ ᱥᱟᱯᱟᱵ ᱢᱮᱱᱟᱜᱼᱟ, ᱥᱟᱱᱟᱢ ᱠᱚᱵᱚᱱ ᱵᱟᱦᱟᱜᱼᱟ᱾ ᱚᱱᱟ ᱵᱷᱤᱱᱴᱤ ᱫᱚ ᱪᱷᱟᱲᱟᱣ ᱜᱟᱱᱚᱜᱼᱟ᱾ ᱦᱟᱱᱛᱮ ᱥᱟᱢᱟᱝ ᱢᱮ, ᱦᱟᱱᱛᱮ ᱪᱤᱠᱟᱹᱭ ᱫᱟᱠᱚ ᱧᱮᱞ ᱢᱮ᱾ ᱞᱟᱦᱟ ᱪᱚᱣᱟᱭ ᱯᱮ ᱱᱩᱭ ᱫᱚ᱾ ᱢᱟᱨᱟᱝ ᱢᱟᱨᱟᱝ ᱜᱤᱫᱽᱨᱟᱹ ᱠᱚᱫᱚ ᱡᱚᱛᱚ ᱯᱮ ᱤᱭᱟᱹ ᱞᱟᱦᱟ᱾ ᱫᱷᱚᱨᱚᱢ ᱥᱤᱸᱫᱩᱨ ᱵᱚᱥᱢᱚᱛᱟ ᱨᱮ ᱮᱨᱟ ᱱᱟᱭᱠᱮ ᱵᱟᱵᱟ ᱱᱟᱭᱛᱮ ᱱᱟᱯᱟᱭ ᱛᱮ ᱦᱳᱭ, ᱢᱟ ᱠᱩᱱᱟᱹᱢᱤ ᱨᱮ ᱩᱨᱩᱢ ᱦᱚᱴᱚ ᱟᱠᱟᱫᱟ ᱪᱟᱸᱫᱚ ᱵᱟᱵᱟ ᱱᱟᱭᱛᱮ ᱱᱟᱯᱟᱭ ᱛᱮ ᱫᱷᱚᱨᱚᱢ ᱥᱤᱸᱫᱩᱨ ᱱᱟᱭᱠᱮ ᱵᱟᱵᱟ ᱵᱟᱦᱟᱭ ᱱᱟᱭᱛᱮ ᱱᱟᱯᱟᱭ ᱛᱮ ᱟᱛᱟᱝ ᱠᱟᱜ ᱥᱮᱞᱟ ᱠᱟᱜ ᱯᱮ ᱪᱟᱸᱫᱟ ᱱᱟᱭ᱾ ᱟᱹᱵᱤᱱᱟᱜ ᱫᱮᱵᱟ ᱥᱮᱵᱟ ᱱᱟᱭᱛᱮ ᱱᱟᱯᱟᱭ ᱛᱮᱞᱮ᱾ ᱟᱫᱚ ᱚᱱᱟ ᱥᱟᱯᱟᱵ ᱠᱚ ᱛᱤᱨᱭᱳ ᱵᱟᱱᱟᱢ ᱟᱵᱚᱣᱟᱜ ᱫᱷᱚᱨᱚᱢ ᱫᱟᱨᱮ ᱨᱮ᱾ ᱵᱤᱡᱩ ᱛᱟᱭ ᱧᱩᱛᱩᱢ, ᱵᱤᱡᱩ᱾ ᱚᱱᱟ ᱛᱟᱞᱟ ᱨᱮᱱᱟᱜ᱾ ᱵᱤᱡᱩ᱾ ᱵᱤᱨᱤᱫ ᱜᱟᱱᱚᱜ ᱛᱟᱢᱟ᱾ ᱚᱱᱛᱮ ᱛᱮ ᱪᱮᱫ? ᱦᱚᱲᱢᱚ ᱨᱮ ᱟᱞᱚ ᱞᱟᱴᱷᱟᱜ᱾ ᱡᱚᱛᱚ ᱫᱚ ᱚᱱᱟ ᱫᱚ ᱟᱢᱟᱜ ᱛᱟᱞᱟ ᱨᱮᱱᱟᱜ ᱠᱟᱱ ᱜᱮᱭᱟ᱾ ᱚᱱᱟ ᱥᱟᱯᱟᱵ ᱠᱚ ᱡᱟᱦᱟᱸ ᱠᱚ ᱚᱱᱟ ᱵᱟᱱᱟᱢ ᱴᱷᱮᱱ ᱜᱮ ᱮᱢᱟᱜ ᱠᱟᱱᱟ, ᱟᱨ ᱱᱚᱣᱟ ᱵᱟᱱᱟᱢ ᱢᱤᱫᱴᱟᱝ ᱵᱟᱱᱟᱢ ᱫᱚᱦᱚ ᱠᱟᱛᱮ᱾ ᱚᱸᱰᱮ ᱫᱚ ᱥᱮᱴᱤᱝ ᱠᱟᱛᱮ ᱫᱚᱦᱚᱭ ᱢᱮ, ᱱᱤᱛᱚᱜ ᱫᱚ ᱤᱭᱟᱹ ᱠᱟᱛᱮ ᱫᱚ ᱟᱞᱚᱢ ᱫᱚᱦᱚᱭᱟ, ᱢᱟᱱᱮ ᱱᱚᱜᱼᱚᱭ ᱥᱟᱫᱚᱢ ᱫᱚ ᱛᱤᱸᱜᱩ ᱠᱟᱛᱮ ᱫᱚᱦᱚᱭ ᱢᱮ᱾ ᱫᱟᱹᱲᱟᱭ᱾ ᱫᱟᱹᱲᱟᱭ ᱵᱮᱥᱤᱭᱟ᱾ ᱵᱟᱭ ᱫᱟᱹᱲᱟ᱾ ᱢᱟ ᱟᱫᱚ ᱫᱚᱦᱚᱭ ᱢᱮ᱾ ᱡᱟᱦᱟᱸ ᱵᱚᱱ ᱥᱟᱯᱲᱟᱣ ᱠᱟᱫᱟ, ᱚᱱᱟ ᱢᱟ ᱦᱚᱲ ᱠᱚᱠᱚ ᱟᱹᱜᱩ ᱟᱠᱟᱫ, ᱟᱨ ᱟᱭᱳ ᱠᱚ ᱡᱟᱦᱟᱸᱭ ᱜᱮᱠᱚ ᱟᱹᱜᱩ ᱟᱠᱟᱫ, ᱟᱨ ᱥᱴᱚᱯ ᱢᱮ᱾ Play, play. ᱢᱟᱞᱟ ᱵᱟᱨᱭᱟ ᱯᱮ ᱡᱩᱛ ᱞᱮᱫᱟ, ᱢᱟᱹᱭ ᱠᱚ? ᱦᱟᱱᱟ ᱢᱮᱱᱟᱜᱼᱟ, ᱦᱟᱱᱟ᱾ ᱢᱟᱞᱟ ᱚᱠᱟᱨᱮ ᱯᱮ ᱡᱩᱛ ᱠᱟᱫᱟ? ᱥᱴᱚᱯ᱾ ᱟᱨ ᱫᱟᱜ ᱵᱟᱹᱲᱛᱤ ᱠᱟᱱᱟ᱾ ᱩᱱᱠᱩ ᱚᱠᱚᱭ ᱠᱚ ᱤᱭᱟᱹ ᱯᱷᱚᱞ ᱠᱚ ᱵᱟᱠᱚ ᱜᱮᱫ ᱠᱟᱜ ᱛᱟᱠᱚᱣᱟ, ᱩᱱᱠᱩ ᱟᱹᱜᱩ ᱢᱮᱛᱟ ᱠᱚ ᱥᱮ ᱜᱮᱫ ᱠᱟᱛᱟ ᱠᱚᱣᱟ᱾ ᱡᱚᱛᱚ ᱯᱮ ᱛᱷᱤᱨᱚᱜᱼᱟ᱾ ᱟᱯᱮ ᱥᱟᱱᱟᱢ ᱠᱚ ᱦᱤᱡᱩᱜ ᱯᱮ᱾ ᱜᱩᱱᱜᱩᱱ ᱟᱸᱡᱚᱢᱚᱜ ᱠᱟᱱᱟ ᱮᱠᱫᱚᱢ᱾ ᱵᱟᱹᱭ ᱵᱟᱹᱭ ᱛᱮ ᱥᱟᱦᱮᱫ ᱯᱮ᱾ ᱱᱤᱛᱚᱜ ᱫᱚ ᱵᱚᱸᱜᱟ ᱵᱩᱨᱩ ᱫᱮᱵᱟ ᱥᱮᱵᱟ ᱨᱮᱵᱚᱱ ᱫᱩᱲᱩᱵ ᱟᱠᱟᱱᱟ ᱱᱟᱭᱠᱮ ᱵᱟᱵᱟ ᱵᱚᱸᱜᱟᱭᱮᱫ ᱛᱟᱵᱚᱱᱟᱭ᱾ ᱥᱟᱱᱟᱢ ᱠᱚ ᱱᱟᱭᱛᱮ ᱱᱟᱯᱟᱭ ᱛᱮ ᱢᱤᱫ ᱢᱚᱱᱮ ᱛᱮ ᱩᱭᱦᱟᱹᱨ ᱛᱟᱵᱚᱱ ᱯᱮ ᱟᱨ ᱫᱚᱢᱮ ᱟᱞᱚᱯᱮ ᱨᱚᱲ ᱛᱟᱵᱚᱱᱟ᱾ ᱜᱮ ᱛᱚᱣᱟ ᱛᱟᱵᱮᱱ ᱱᱟᱭᱠᱮ ᱵᱟᱵᱟ ᱪᱟᱞᱟᱢ ᱠᱟᱱ, ᱮᱢᱟᱢ ᱠᱟᱱ, ᱱᱟᱭᱛᱮ ᱱᱟᱯᱟᱭ ᱛᱮ ᱟᱛᱟᱝ ᱠᱟᱜ ᱛᱮᱞᱟ ᱠᱟᱜ ᱢᱮ ᱜᱚᱸᱥᱟᱭ, ᱨᱟᱹᱥᱠᱟᱹ ᱥᱟᱞᱟᱜ᱾ ᱟᱵᱚᱣᱟᱜ ᱡᱟᱦᱟᱸ ᱚᱞ ᱪᱤᱠᱤ ᱚᱞ, ᱱᱩᱠᱤᱱ ᱜᱮ ᱟᱵᱚᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱤᱱ ᱮᱢ ᱪᱟᱞ ᱟᱫᱮ ᱛᱟᱦᱮᱸᱫ᱾ ᱚᱱᱟᱛᱮ ᱛᱮᱦᱮᱧ ᱱᱩᱠᱤᱱ ᱢᱟᱜᱽ ᱠᱩᱱᱟᱹᱢᱤ ᱨᱮ ᱢᱟ ᱜᱚᱸᱥᱟᱭ ᱵᱤᱫᱩ ᱵᱟᱵᱟ ᱱᱟᱭᱛᱮ ᱱᱟᱯᱟᱭ ᱛᱮ ᱟᱛᱟᱝ ᱛᱮᱞᱟᱭ ᱢᱮ᱾ ᱱᱟᱭᱠᱮ ᱵᱟᱵᱟ ᱛᱚᱣᱟ ᱛᱟᱵᱮᱱ ᱜᱩᱲ ᱜᱚᱛᱚᱢ ᱛᱮ ᱞᱮ ᱯᱮᱨᱮᱡ ᱩᱢᱟᱹᱲᱮᱫ ᱵᱤᱱᱟ᱾ ᱨᱟᱹᱥᱠᱟᱹ ᱥᱟᱞᱟᱜ ᱟᱛᱟᱝ ᱠᱟᱜ ᱛᱮᱞᱟ ᱠᱟᱜ ᱵᱤᱱ ᱜᱚᱸᱥᱟᱭ᱾ ᱱᱤᱭᱟᱹ ᱛᱟᱭᱚᱢ ᱫᱚ ᱟᱵᱚ ᱪᱟᱸᱫᱟᱱ ᱟᱭᱳ, ᱡᱟᱦᱟᱸ ᱫᱚ ᱢᱮᱛᱟᱜ ᱠᱟᱱᱟ ᱵᱚᱱ ᱟᱭᱳ ᱟᱲᱟᱝ, ᱡᱟᱱᱟᱢ ᱟᱲᱟᱝ᱾ ᱟᱫᱚ ᱱᱤᱛᱚᱜ ᱫᱚ ᱱᱟᱭᱠᱮ ᱵᱟᱵᱟ ᱛᱚᱣᱟ ᱛᱟᱵᱮᱱ ᱮᱢᱟᱭ ᱠᱟᱱᱟ ᱪᱟᱸᱫᱟᱱ ᱟᱭᱳ᱾ ᱢᱟ ᱟᱭᱳ, ᱱᱟᱭᱛᱮ ᱱᱟᱯᱟᱭ ᱛᱮ ᱟᱛᱟᱝ ᱠᱟᱜ ᱛᱮᱞᱟ ᱠᱟᱜ ᱢᱮ᱾ ᱟᱞᱮ ᱢᱟᱹᱱᱢᱤᱭᱟᱜ ᱡᱚᱜᱟᱲ ᱛᱚᱣᱟ ᱛᱟᱵᱮᱱ ᱡᱚ ᱵᱤᱞᱤ, ᱚᱱᱟ ᱠᱚᱛᱮ ᱜᱮᱞᱮ ᱯᱮᱨᱮᱡ ᱩᱢᱟᱹᱲᱮᱫ ᱯᱮᱭᱟ ᱜᱚᱸᱥᱟᱭ᱾ ᱱᱟᱭᱛᱮ ᱱᱟᱯᱟᱭ ᱛᱮ ᱟᱛᱟᱝ ᱠᱟᱜ ᱛᱮᱞᱟ ᱠᱟᱜ ᱯᱮ ᱟᱨ ᱵᱩᱫᱽᱫᱷᱤ ᱜᱮᱭᱟᱱ ᱪᱟᱞ ᱟᱞᱮ ᱯᱮ᱾ ᱟᱫᱚ ᱱᱤᱛᱚᱜ ᱫᱚ ᱯᱟᱹᱴᱷᱩᱣᱟᱹ ᱠᱚ ᱡᱟᱦᱟᱸᱭ ᱨᱟᱹᱥᱠᱟᱹ ᱠᱟᱛᱮ ᱠᱚ ᱟᱹᱜᱩ ᱠᱟᱫᱟ, ᱚᱱᱟ ᱠᱚ ᱱᱟᱭᱠᱮ ᱵᱟᱵᱟ ᱟᱫᱚ ᱠᱚ ᱵᱚᱸᱜᱟ ᱴᱷᱮᱱ ᱥᱩᱯᱨᱩᱫ ᱛᱟᱠᱚ ᱢᱮ᱾ ᱤᱱᱟᱹ ᱛᱟᱭᱚᱢ ᱟᱵᱚ ᱟᱨᱚ ᱠᱟᱹᱢᱤ ᱦᱮᱱᱟᱜᱼᱟ᱾ ᱟᱫᱚ ᱱᱚᱰᱮ ᱠᱚ ᱢᱮᱥᱟᱭᱟ, ᱦᱮᱸ? ᱚᱸᱰᱮ ᱦᱟᱛᱟᱣ ᱛᱟᱠᱚ ᱢᱤᱫᱴᱟᱝ ᱢᱤᱫᱴᱟᱝ, ᱢᱤᱫ ᱦᱚᱲ ᱢᱤᱫ ᱦᱚᱲ ᱞᱟᱭᱤᱱᱚᱜ ᱯᱮ, ᱚᱱᱠᱟ ᱫᱚ ᱵᱟᱝ, ᱦᱮᱸ? ᱢᱤᱫ ᱦᱚᱲ ᱢᱤᱫ ᱦᱚᱲ ᱞᱟᱭᱤᱱᱚᱜ᱾ ᱠᱚᱠᱞᱟ ᱧᱚᱜ᱾ ᱱᱚᱰᱮ ᱵᱟᱞᱮ ᱤᱭᱟᱹ ᱫᱟᱲᱮᱭᱟᱜ ᱠᱟᱱᱟ᱾ ᱠᱚᱠᱞᱟ ᱧᱚᱜ᱾ ᱢᱤᱫ ᱦᱚᱲ ᱢᱤᱫ ᱦᱚᱲ ᱟᱞᱚᱯᱮ ᱦᱩᱲᱩ ᱪᱟᱵᱟᱜᱼᱟ᱾ ᱵᱟᱠᱷᱟᱱ ᱛᱚᱣᱟ ᱠᱟᱹᱴᱤᱡ ᱫᱩᱞ ᱛᱟᱠᱚ, ᱛᱚᱣᱟ ᱯᱚᱨᱮ ᱜᱮ ᱫᱩᱞ ᱛᱟᱠᱚ᱾ ᱛᱚᱣᱟ ᱠᱟᱹᱴᱤᱡ ᱛᱟᱦᱮᱱᱟ, ᱛᱚᱣᱟ ᱫᱩᱞ ᱛᱟᱠᱚ᱾ ᱯᱟᱨᱚᱢᱚᱜ ᱯᱮᱥᱮ᱾ ᱦᱳᱭ ᱪᱚᱝ ᱥᱮ, ᱢᱤᱫ ᱦᱚᱲ ᱢᱤᱫ ᱦᱚᱲ ᱠᱚ ᱞᱟᱦᱟᱜᱼᱟ, ᱛᱚ ᱩᱱᱤ ᱢᱤᱫ ᱫᱷᱟᱣ ᱦᱟᱛᱟᱣ ᱛᱟᱠᱚ ᱛᱮ ᱮᱢᱟ ᱟᱨ ᱦᱮᱸ, ᱟᱫᱚ ᱱᱚᱣᱟ ᱱᱚᱰᱮ ᱠᱚ ᱢᱮᱥᱟ ᱠᱮᱫᱟ᱾ ᱱᱚᱰᱮ ᱠᱚ ᱢᱮᱥᱟ ᱠᱮᱫᱟ, ᱵᱩᱡᱽ ᱫᱟᱢ? ᱥᱟᱛ ᱟᱴ ᱦᱩᱭᱱᱟ᱾ ᱚᱱᱟ ᱠᱷᱟᱱ ᱟᱠᱚᱣᱟᱜ ᱨᱮᱸᱜᱮᱡ ᱛᱮᱛᱟᱝ ᱚᱸᱰᱮ ᱠᱚ ᱚᱱᱛᱚᱨ ᱡᱟᱯᱟᱜ ᱨᱮᱱᱟᱜ ᱠᱟᱛᱷᱟ ᱠᱚ ᱠᱮᱫᱟ᱾ ᱟᱫᱚ ᱱᱚᱣᱟ ᱫᱚ, ᱦᱳᱭ, ᱟᱫᱚ ᱱᱚᱰᱮ ᱱᱩᱠᱩ, ᱟᱫᱚ ᱟᱢ ᱫᱚ ᱯᱟᱹᱪᱟᱹᱜ ᱢᱮ ᱟᱫᱚ᱾ ᱚᱠᱚᱭ ᱠᱟᱱᱟᱢ ᱢᱟᱹᱭ? ᱚᱸᱰᱮ ᱢᱟ ᱡᱚᱦᱟᱨᱚᱜ ᱢᱮ᱾ ᱚᱠᱚᱭ ᱠᱟᱱᱟᱢ? ᱢᱟ ᱱᱟᱭᱠᱮ ᱵᱟᱵᱟ ᱥᱩᱨ ᱨᱮ ᱡᱚᱦᱟᱨᱚᱜ ᱢᱮ᱾ ᱧᱩᱛᱩᱢ ᱞᱟᱹᱭ ᱛᱟᱢ᱾ ᱦᱮᱸ, ᱧᱩᱛᱩᱢ ᱱᱟᱭᱠᱮ ᱵᱟᱵᱟ ᱞᱟᱹᱭᱟᱭ ᱢᱮ᱾ ᱱᱚᱣᱟ ᱠᱚ ᱵᱟᱰᱟᱭ ᱛᱟᱵᱚᱱ ᱯᱮ, ᱟᱸᱜᱚᱪ ᱛᱟᱵᱚᱱ ᱯᱮ, ᱵᱚᱸᱜᱟ ᱵᱩᱨᱩ ᱴᱷᱮᱱ ᱪᱟᱞᱟᱣ ᱠᱟᱛᱮ ᱜᱚᱸᱰ ᱫᱚ ᱱᱟᱜ ᱟᱨ ᱵᱚ ᱜᱚᱸᱰᱟ, ᱱᱚᱝᱠᱟ ᱠᱟᱛᱮ ᱡᱚᱲᱛᱤ ᱠᱟᱛᱮ ᱱᱚᱰᱮ ᱛᱟᱦᱮᱱ ᱯᱮ ᱥᱮ, ᱱᱟᱭᱠᱮ ᱵᱟᱵᱟᱭ ᱫᱮᱵᱟ ᱥᱮᱵᱟᱭᱮᱫᱟ, ᱚᱠᱚᱭᱟᱜ ᱮᱢ ᱮᱫᱟ, ᱟᱯᱮ ᱧᱩᱛᱩᱢ ᱞᱟᱹᱭ ᱯᱮ, ᱟᱢ ᱦᱚᱸ ᱱᱟᱭᱠᱮ ᱵᱟᱵᱟ ᱞᱟᱹᱭ ᱛᱟᱠᱚ ᱢᱮ, ᱱᱩᱭ ᱢᱟᱹᱭ᱾ ᱦᱳᱭ, ᱩᱱᱤᱭᱟᱜ ᱧᱩᱛᱩᱢ ᱛᱮ᱾ ᱦᱮᱸ, ᱫᱮᱵᱟ ᱥᱮᱵᱟ ᱠᱤᱱ ᱟᱹᱜᱩ ᱟᱠᱟᱫᱟ, ᱠᱩᱥᱤ ᱨᱟᱹᱥᱠᱟᱹ ᱠᱟᱛᱮ ᱟᱛᱟᱝ ᱛᱟᱭ ᱯᱮ, ᱱᱩᱠᱩ ᱪᱮᱫ ᱠᱚ ᱠᱷᱚᱡᱚᱜ ᱠᱟᱱᱟ ᱚᱱᱟ ᱠᱚ ᱮᱢᱟ ᱠᱚᱯᱮ, ᱱᱟᱭᱠᱮ ᱵᱟᱵᱟ ᱦᱚᱸ ᱠᱟᱹᱴᱤᱡ, ᱦᱮᱸ, ᱞᱟᱹᱭ ᱟᱠᱟᱫ ᱛᱟᱵᱚᱱ᱾ ᱦᱳᱭ, ᱚᱱᱟ ᱠᱟᱹᱴᱤᱡ ᱵᱟᱠᱷᱮᱲᱟᱜ ᱵᱤᱱ᱾ ᱱᱚᱣᱟ ᱱᱚᱰᱮ ᱱᱚᱛᱮ ᱟᱹᱜᱩᱭ ᱢᱮ᱾ ᱮ ᱢᱟᱹᱭ, ᱟᱹᱵᱤᱱ ᱢᱟ, ᱢᱟᱹᱭ, ᱟᱢ ᱫᱚ ᱥᱚᱨᱟ ᱨᱮᱜᱮ ᱛᱟᱦᱮᱱ ᱢᱮ᱾ ᱠᱚᱨᱟᱣ ᱤᱭᱟᱹ ᱨᱮ, ᱜᱟᱢᱞᱟ ᱨᱮ ᱟᱨᱚ ᱱᱚᱣᱟ ᱠᱚ ᱱᱩᱠᱩ ᱜᱤᱫᱽᱨᱟᱹ, ᱠᱚᱲᱟ ᱜᱤᱫᱽᱨᱟᱹ ᱠᱚᱠᱚ ᱚᱠᱟᱭᱮᱱ ᱪᱚ, ᱟᱵᱚ ᱱᱚᱰᱮ ᱦᱟᱲᱟᱢ ᱦᱚᱲᱟᱜ ᱫᱚ ᱱᱚᱣᱟ ᱠᱚᱫᱚ ᱵᱟᱭ ᱡᱩᱛᱩᱜ ᱠᱟᱱᱟ᱾ ᱥᱠᱩᱞ ᱩᱱᱟᱹᱜ ᱫᱷᱟᱹᱨᱤᱡ ᱡᱚᱛᱚ ᱵᱟᱠᱚ ᱛᱟᱦᱮᱱᱟ᱾ ᱥᱚᱨᱚᱥᱚᱛᱤ ᱯᱩᱡᱟᱹ ᱥᱚᱢᱚᱭ ᱛᱤᱨᱮ ᱠᱚ ᱪᱟᱞᱟᱜᱼᱟ? ᱯᱩᱥᱯᱟᱧᱡᱚᱞᱤ᱾ ᱟᱨ ᱞᱟᱦᱟ ᱨᱮᱫᱚ ᱵᱟᱝ᱾ ᱦᱮᱸ, ᱜᱮᱫ ᱦᱚᱪᱚᱭ ᱯᱮ᱾ ᱦᱮᱸ, ᱜᱮᱫ ᱠᱟᱫᱟᱢ? ᱦᱮᱸ, ᱢᱤᱫᱴᱟᱝ ᱠᱟᱛᱟᱭ ᱯᱮ, ᱜᱚᱸᱥᱟᱭ᱾ ᱟᱨ ᱢᱟᱨᱥᱟᱞ ᱰᱟᱦᱟᱨ ᱩᱫᱩᱜ ᱟᱭ ᱯᱮ, ᱚᱞᱚᱜ ᱯᱚᱲᱦᱚᱱ ᱨᱮ ᱜᱚᱲᱚ ᱮᱢᱟᱭ ᱯᱮ᱾ ᱟᱫᱚ ᱱᱚᱛᱮ ᱟᱹᱜᱩᱭ ᱛᱟᱢ, ᱱᱚᱛᱮ ᱨᱮ ᱟᱫᱟᱜ ᱠᱷᱟᱱ ᱯᱮ᱾ ᱱᱚᱰᱮ ᱫᱚᱦᱚᱭ, ᱱᱚᱰᱮ ᱫᱚᱦᱚᱭ ᱢᱮ, ᱱᱚᱰᱮ ᱫᱚᱦᱚᱭ ᱢᱮ᱾ ᱧᱩᱛᱩᱢ ᱞᱟᱹᱭ ᱢᱮ᱾ ᱚᱸᱰᱮ ᱮᱢ ᱛᱟᱭ ᱢᱮ᱾ ᱟᱫᱚ ᱟᱢ ᱫᱚ ᱱᱚᱛᱮ ᱮᱢᱟᱢ ᱢᱮ, ᱱᱚᱛᱮ ᱮᱢᱟᱢ ᱢᱮ᱾ ᱠᱟᱨᱛᱤᱠ᱾ ᱪᱩᱯᱪᱟᱯ, ᱪᱩᱯᱪᱟᱯ, ᱱᱚᱰᱮ ᱧᱮᱞ ᱯᱮ᱾ ᱠᱟᱨᱛᱤᱠ ᱭᱟ᱾ ᱞᱟᱸᱫᱟᱭ ᱫᱟᱯᱮ ᱱᱚᱝᱠᱟ, ᱠᱷᱟᱱ ᱪᱩᱯᱤᱭᱟ ᱜᱟᱱ ᱟᱯᱮ? ᱢᱟᱹᱭᱤᱠ ᱛᱮ ᱦᱚᱦᱚᱣᱟᱢ ᱦᱩᱭᱩᱜᱼᱟ ᱪᱮᱛᱟᱭᱟ? ᱮᱭ, ᱥᱚᱨᱚᱥᱚᱛᱤ, ᱱᱚᱣᱟ ᱯᱟᱸᱡᱟ ᱢᱮᱥᱮ᱾ ᱵᱟᱹᱱᱩᱜ ᱠᱚᱣᱟ᱾ ᱚᱱᱛᱮ ᱚᱠᱟ ᱥᱮᱫ ᱪᱚᱠᱚ ᱪᱟᱞᱟᱣ ᱠᱟᱱᱟ᱾ ᱱᱚᱰᱮ ᱫᱚᱦᱚ ᱠᱟᱜ ᱢᱮ᱾ ᱫᱤᱭᱮ ᱟᱫᱚ ᱢᱤᱫ ᱫᱷᱟᱨᱮ ᱫᱩᱲᱩᱵ ᱢᱮ᱾ ᱩᱱᱠᱩ ᱟᱫᱚ ᱞᱟᱭᱤᱱ ᱮᱢᱟ ᱠᱚᱢ᱾ ᱢᱟ᱾ ᱚᱱᱟ ᱫᱷᱩᱯ ᱫᱚᱠᱚ ᱫᱷᱚᱨᱟᱣᱟ ᱚᱱᱛᱮ ᱮᱢᱟ ᱠᱚᱢ ᱦᱟᱸᱜ᱾ ᱧᱩᱛᱩᱢ ᱞᱟᱹᱭ ᱛᱟᱢ᱾ ᱠᱟᱹᱴᱤᱡ ᱮᱢ ᱛᱟᱢ ᱢᱮ, ᱵᱟᱹᱱᱩᱜ ᱜᱮᱭᱟ ᱛᱚ᱾ ᱚᱠᱟᱭᱮᱱᱟ? ᱜᱤᱫᱽᱨᱟᱹ ᱪᱮᱫ ᱮᱢ ᱞᱟᱹᱭᱟ? ᱚᱠᱟ ᱥᱮᱫ ᱠᱚ ᱦᱟᱣᱟᱜ ᱠᱟᱱᱟ ᱠᱚ, ᱠᱤ ᱡᱟᱹᱱᱤ ᱩᱱᱠᱩ ᱫᱚ ᱪᱤᱱᱦᱟᱹ ᱠᱚ ᱦᱩᱭᱩᱜ ᱛᱤᱧᱟ ᱟᱫᱚ᱾ ᱟᱭᱥᱠᱨᱤᱢ ᱵᱟᱞᱟ ᱠᱚ ᱟᱹᱛᱠᱤᱨ ᱠᱚᱣᱟ, ᱧᱮᱞ ᱢᱮ ᱟᱢ ᱫᱚ᱾ ᱱᱚᱰᱮ ᱢᱤᱫᱴᱟᱝ ᱡᱷᱟᱢᱮᱞᱟ᱾ ᱯᱟᱸᱡᱟ ᱵᱞᱮᱠ ᱯᱮᱱᱛᱷᱟᱨ᱾ ᱥᱴᱮᱢ ᱢᱟᱨᱟᱣ ᱠᱚ ᱦᱩᱭᱩᱜᱼᱟ ᱟᱫᱚ᱾ ᱦᱮᱡ ᱟᱠᱟᱱ ᱛᱚ ᱮᱱᱟᱱ ᱠᱷᱚᱱ ᱦᱚᱸ᱾ ᱦᱮᱸ, ᱛᱤ ᱵᱟᱠᱚ ᱠᱟᱴᱟᱣᱟ᱾ ᱦᱮᱸ, ᱦᱮᱸ, ᱮᱢ ᱠᱟᱜ ᱢᱮ᱾ ᱮᱢ, ᱮᱢ, ᱟᱢ ᱜᱮ ᱮᱢ ᱢᱮ᱾ ᱦᱮᱸ᱾ ᱟᱫᱚ ᱚᱱᱟ ᱫᱚ ᱟᱹᱜᱩᱭ ᱛᱟᱢ ᱱᱚᱛᱮ᱾ ᱵᱟᱨ ᱛᱤ ᱛᱮ ᱥᱟᱵ ᱢᱮ, ᱵᱟᱨ ᱛᱤ ᱛᱮ᱾ ᱦᱮᱸ, ᱱᱚᱰᱮ ᱫᱚ ᱵᱟᱝ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱛᱟᱨᱟᱣ ᱮᱱᱟ᱾ ᱛᱟᱨᱟᱣ ᱮᱱᱟ ᱩᱱᱤ ᱫᱚ᱾ ᱱᱚᱰᱮ ᱢᱤᱫᱴᱟᱝ ᱡᱷᱟᱢᱮᱞᱟ᱾ ᱯᱟᱸᱡᱟ ᱵᱞᱮᱠ ᱯᱮᱱᱛᱷᱟᱨ᱾ ᱥᱴᱮᱢ ᱢᱟᱨᱟᱣ ᱠᱚ ᱦᱩᱭᱩᱜᱼᱟ ᱟᱫᱚ᱾ ᱦᱮᱡ ᱟᱠᱟᱱ ᱛᱚ ᱮᱱᱟᱱ ᱠᱷᱚᱱ ᱦᱚᱸ᱾ ᱦᱮᱸ, ᱛᱤ ᱵᱟᱠᱚ ᱠᱟᱴᱟᱣᱟ᱾ ᱦᱮᱸ, ᱦᱮᱸ, ᱮᱢ ᱠᱟᱜ ᱢᱮ᱾ ᱟᱢ ᱜᱮ ᱮᱢ ᱢᱮ᱾ ᱟᱫᱚ ᱚᱱᱟ ᱫᱚ ᱟᱹᱜᱩᱭ ᱛᱟᱢ ᱱᱚᱛᱮ᱾ ᱵᱟᱨ ᱛᱤ ᱛᱮ ᱥᱟᱵ ᱢᱮ, ᱵᱟᱨ ᱛᱤ ᱛᱮ᱾ ᱦᱮᱸ, ᱱᱚᱰᱮ ᱫᱚᱦᱚᱭ ᱢᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱛᱟᱨᱟᱣ ᱮᱱᱟ ᱩᱱᱤ ᱫᱚ᱾ ᱵᱟᱠᱚ ᱠᱚᱴᱟᱭᱟ᱾ ᱟᱵᱚᱨᱮᱱ ᱚᱱᱟ ᱧᱩ ᱫᱟᱜ ᱠᱟᱹᱴᱤᱡ ᱯᱮ ᱵᱮᱵᱚᱥᱛᱷᱟ ᱫᱚᱦᱚ ᱠᱟᱜᱼᱟ ᱱᱚᱰᱮ ᱵᱳᱛᱚᱞ ᱛᱮ ᱟᱨ ᱛᱮ ᱱᱚᱰᱮ ᱥᱩᱨ ᱨᱮᱱ ᱠᱩᱲᱤ ᱜᱤᱫᱽᱨᱟᱹ ᱠᱚ᱾ ᱱᱩᱠᱩ ᱥᱟᱺᱜᱤᱧ ᱠᱷᱚᱱ ᱠᱚ ᱦᱮᱡ ᱟᱠᱟᱱᱟ, ᱫᱟᱜ ᱛᱮᱛᱟᱝ ᱠᱚᱣᱟ ᱟᱨ ᱠᱚ ᱩᱯᱟᱹᱥ ᱨᱮ ᱢᱮᱱᱟᱜ ᱠᱚᱣᱟ, ᱛᱟᱨᱯᱚᱨᱮ ᱱᱟᱨᱵᱷᱟᱥᱚᱜ ᱠᱟᱱᱟ ᱠᱚ, ᱩᱱᱟᱹᱜ ᱵᱟᱠᱚ ᱜᱟᱱᱟ᱾ ᱟᱯᱮ ᱫᱚ ᱧᱮᱞ ᱫᱟᱯᱮ, ᱞᱟᱸᱫᱟᱭ ᱫᱟᱯᱮ᱾ ᱱᱩᱠᱩᱣᱟᱜ ᱵᱮᱵᱚᱥᱛᱷᱟ ᱫᱚᱦᱚ ᱠᱟᱜ ᱯᱮ, ᱵᱳᱛᱚᱞ ᱛᱮ ᱫᱟᱜ ᱟᱹᱜᱩ ᱠᱟᱜ ᱯᱮ ᱱᱚᱰᱮ᱾ ᱱᱚᱰᱮ ᱯᱮ ᱮᱢ ᱮᱫᱟ, ᱮᱢᱟᱭ, ᱫᱟᱜ ᱧᱩ ᱜᱟᱱᱚᱜᱼᱟ᱾ ᱟᱫᱚ ᱡᱟᱦᱟᱸ ᱠᱚᱯᱮ ᱯᱩᱡᱟᱹ ᱯᱮ ᱮᱢ ᱠᱟᱫᱟ, ᱫᱟᱜ ᱯᱮ ᱧᱩ ᱫᱟᱲᱮᱭᱟᱜᱼᱟ᱾ ᱪᱮᱫ ᱤᱧ ᱞᱟᱹᱭ ᱠᱮᱫᱟ, ᱱᱚᱰᱮᱱ ᱠᱚ ᱚᱠᱟᱭᱮᱱᱟ ᱯᱮ ᱢᱟᱹᱭ? ᱫᱚ ᱵᱟᱨᱭᱟ ᱵᱳᱛᱚᱞ ᱟᱹᱜᱩ ᱠᱟᱜ ᱯᱮ, ᱚᱸᱰᱮ ᱫᱟᱜ ᱠᱚ ᱧᱩᱭᱟ᱾ ᱫᱟᱜ ᱛᱮᱛᱟᱝ ᱠᱚᱣᱟ ᱡᱟᱹᱞᱤ ᱜᱤᱫᱽᱨᱟᱹ, ᱥᱤᱛᱩᱝ ᱫᱟ, ᱦᱚᱭ ᱫᱟᱭ᱾ ᱵᱟᱠᱷᱟᱱ ᱱᱩᱠᱩ ᱵᱟᱠᱚ ᱞᱟᱹᱭᱟ, ᱵᱟᱠᱚ ᱤᱭᱟᱹ, ᱞᱟᱡᱟᱣ ᱛᱮ ᱮᱵᱟᱨ ᱠᱮᱴ ᱠᱮᱴᱮ ᱠᱚᱣᱟ, ᱫᱟᱜ ᱛᱮᱛᱟᱝ ᱠᱟᱭᱟ, ᱩᱯᱟᱹᱥ ᱠᱟᱫᱟᱭ᱾ ᱱᱚᱣᱟ ᱠᱚ ᱟᱹᱰᱤ ᱥᱮᱫ ᱱᱚᱡᱚᱨ ᱦᱩᱭᱩᱜᱼᱟ᱾ ᱱᱩᱠᱩ ᱡᱟᱹᱞᱤ ᱜᱤᱫᱽᱨᱟᱹ ᱠᱟᱱᱟ, ᱦᱚᱭ ᱫᱟᱭ, ᱥᱤᱛᱩᱝ ᱮᱫᱟᱭ᱾ ᱮᱭ, ᱥᱚᱨᱚᱥᱚᱛᱤ, ᱡᱳᱲ ᱦᱟᱛ ᱢᱮ᱾ ᱫᱮ, ᱟᱫᱚ ᱱᱚᱛᱮ ᱛᱟᱢ, ᱟᱢᱟᱜ ᱦᱩᱭ ᱠᱟᱱᱟ, ᱱᱚᱰᱮ ᱟᱹᱜᱩᱭ ᱛᱟᱢ᱾ ᱟᱹᱵᱤᱱ ᱫᱚ ᱟᱫᱚ ᱟᱞᱚᱵᱤᱱ ᱛᱷᱤᱨᱚᱜᱼᱟ᱾ ᱟᱨ ᱢᱤᱫᱴᱟᱝ ᱨᱮ ᱤᱭᱟᱹ ᱯᱮ, ᱠᱚᱲᱟ ᱜᱤᱫᱽᱨᱟᱹ ᱯᱮ ᱚᱠᱟ ᱮ, ᱠᱟᱹᱛᱤᱠᱟ ᱮᱢ ᱛᱟᱭ ᱢᱮ᱾ ᱟᱨ ᱜᱟᱢᱞᱟ ᱟᱹᱜᱩᱭ ᱯᱮ, ᱢᱤᱫᱴᱟᱝ ᱜᱟᱢᱞᱟ ᱨᱮ ᱟᱢ ᱮᱢ ᱛᱟᱭ ᱢᱮ, ᱡᱟᱦᱟᱸᱭ ᱜᱮᱵᱤᱱ ᱮᱢ ᱫᱟᱲᱮᱭᱟᱜᱼᱟ, ᱮᱢ ᱢᱮ᱾ ᱵᱤᱱ ᱫᱩᱲᱩᱵᱼᱟ᱾ ᱦᱟᱯᱮ ᱩᱱᱠᱩ ᱦᱩᱭ ᱦᱚᱪᱚ᱾ ᱦᱮᱸ ᱛᱚ, ᱞᱟᱭᱤᱱ ᱦᱚᱪᱚᱱ ᱠᱤᱱ ᱥᱮ ᱚᱸᱰᱮ᱾ ᱛᱚᱵᱮ ᱛᱚ ᱟᱫᱚ ᱢᱤᱫᱴᱟᱝ᱾ ᱱᱤᱛᱚᱜ ᱛᱤᱱ ᱜᱷᱟᱹᱲᱤᱡ ᱱᱚᱣᱟ ᱠᱚᱧ ᱪᱟᱵᱟ ᱦᱚᱪᱚ᱾ ᱢᱟ ᱱᱚᱰᱮ ᱠᱚ ᱜᱮᱫᱟ᱾ ᱟᱹᱵᱤᱱ ᱫᱚ ᱞᱟᱭᱤᱱᱚᱜ ᱢᱮ᱾ ᱱᱚᱰᱮ ᱦᱟᱹᱱᱠᱩ ᱦᱚᱦᱚ ᱟᱠᱚ ᱠᱟᱱᱟ᱾ ᱞᱟᱹᱭ ᱢᱮ ᱥᱟᱵ ᱯᱮ᱾ ᱛᱟᱵᱮᱱ, ᱜᱩᱲ ᱛᱟᱵᱮᱱ ᱮ ᱟᱹᱜᱩ ᱠᱟᱜ ᱯᱮᱭᱟ᱾ ᱚᱠᱟ ᱯᱩᱨᱩᱱ ᱠᱟᱛᱟᱭ ᱢᱟ᱾ ᱦᱚᱸᱜᱼᱚ ᱱᱚᱝᱠᱟ ᱠᱟᱛᱮ ᱡᱟᱦᱟᱸ ᱱᱮᱦᱚᱨᱚᱜ ᱢᱮ ᱟᱨ ᱚᱞᱚᱜ ᱥᱠᱩᱞ ᱠᱚ ᱴᱟᱭᱤᱢ ᱴᱟᱭᱤᱢ ᱪᱟᱞᱟᱜ ᱛᱟᱵᱚᱱ ᱯᱮ᱾ ᱟᱪᱪᱷᱟ, ᱟᱵᱚᱣᱟᱜ ᱠᱷᱟᱱ ᱜᱮ ᱠᱟᱹᱴᱤᱡ ᱜᱚᱫᱟ ᱧᱚᱜᱚᱜᱼᱟ ᱟᱨ ᱦᱟᱢᱟᱞ ᱧᱚᱜᱚᱜᱼᱟ᱾ ᱦᱟᱛ ᱡᱳᱲᱳᱜ ᱢᱮ᱾ ᱦᱟᱱᱛᱮ ᱠᱷᱟᱱ ᱫᱚ ᱨᱟᱣᱟᱞ ᱜᱮ᱾ ᱨᱟᱣᱟᱞ ᱜᱮ ᱦᱩᱭᱩᱜᱼᱟ᱾ ᱵᱟᱵᱮᱨ ᱦᱚᱨᱚᱜ ᱠᱚ᱾ ᱟᱵᱟᱨ᱾ ᱦᱮᱸ? ᱦᱳᱭ, ᱟᱫᱚ ᱱᱚᱰᱮ ᱟᱵᱚ ᱢᱟᱨᱟᱝ ᱵᱩᱨᱩ, ᱵᱤᱫᱩ ᱵᱟᱵᱟ, ᱵᱤᱫᱩ ᱪᱟᱸᱫᱟᱱ ᱟᱭᱳ ᱢᱮᱱᱟᱜ ᱠᱤᱱᱟ, ᱢᱮᱱᱟᱜ ᱠᱚᱣᱟ ᱱᱚᱰᱮ᱾ ᱛᱮᱦᱮᱧ ᱱᱩᱠᱩ ᱴᱷᱮᱱ ᱞᱟᱹᱭ ᱯᱚᱨᱟᱭᱱᱤ ᱨᱮᱧ ᱜᱚᱰ ᱡᱚᱦᱟᱨᱚᱜ ᱠᱟᱱᱟ᱾ ᱦᱳᱭ, ᱚᱱᱠᱟ ᱞᱟᱹᱭ ᱛᱟᱵᱚᱱ ᱯᱮ ᱟᱨ ᱦᱟᱸᱰᱮ ᱟᱹᱜᱩᱭ ᱢᱮ᱾ ᱟᱫᱚ ᱚᱠᱚᱭ ᱵᱟᱹᱱᱩᱜ ᱠᱚᱣᱟ? ᱱᱚᱣᱟ ᱠᱚ ᱜᱚᱡᱚᱞᱟ ᱫᱟᱲᱮᱭᱟᱜ ᱠᱟᱱᱟ, ᱡᱚᱠᱷᱚᱱ ᱵᱟᱢ ᱨᱚᱲ ᱦᱚᱪᱚ ᱠᱚᱣᱟ, ᱩᱱ ᱫᱚ ᱟᱫᱚ ᱵᱟᱠᱚ ᱚᱱᱠᱟᱜᱮ ᱯᱚᱨᱚᱵᱽ ᱯᱩᱡᱟᱹ ᱯᱟᱥᱟ ᱫᱚ ᱚᱱᱠᱟᱜᱮ, ᱡᱚᱛᱚ ᱦᱚᱲ ᱛᱚ ᱵᱟᱵᱚᱱ ᱥᱚᱢᱟᱱᱟ᱾ ᱥᱚᱢᱟᱱ ᱠᱚ ᱦᱩᱭᱩᱜᱼᱟ, ᱵᱟᱝ ᱥᱚᱢᱟᱱᱚᱜ ᱛᱚᱢ ᱠᱷᱚᱡᱚᱜᱼᱟ, ᱚᱱᱟ ᱫᱚ ᱵᱟᱲᱟᱭ ᱜᱮ ᱦᱮᱱᱟᱜᱼᱟ᱾ ᱠᱩᱢᱵᱽᱲᱩ ᱫᱚ ᱠᱩᱢᱵᱽᱲᱩ ᱜᱮᱠᱚ ᱠᱷᱚᱡᱚᱜᱼᱟ᱾ ᱦᱮᱸ ᱜᱚᱸᱥᱟᱭ, ᱯᱩᱥᱯᱚᱞᱚᱛᱟ ᱢᱟᱱᱰᱤ ᱛᱮᱦᱮᱧ ᱫᱚ ᱟᱹᱰᱤ ᱨᱟᱹᱥᱠᱟᱹ ᱛᱮ ᱛᱚᱣᱟ ᱛᱟᱵᱮᱱ ᱡᱚ ᱵᱤᱞᱤ ᱠᱚ ᱟᱹᱜᱩ ᱠᱟᱜ ᱯᱮ, ᱱᱟᱭᱛᱮ ᱱᱟᱯᱟᱭ ᱛᱮ ᱟᱛᱟᱝ ᱠᱟᱜ ᱯᱮ ᱜᱚᱸᱥᱟᱭ᱾ ᱟᱨ ᱚᱠᱚᱭ?